ᱡᱚᱦᱟᱨ, ᱨᱤᱞᱟᱹᱢᱟᱞᱟ ᱴᱤᱵᱷᱤ ᱯᱟᱦᱴᱟ ᱠᱷᱚᱱ ᱤᱧ ᱜᱮ ᱯᱚᱫᱽᱢᱟᱵᱚᱛᱤ ᱴᱩᱰᱩ᱾ ᱛᱮᱦᱮᱧᱟᱜ ᱚᱱᱚᱬᱦᱮ ᱟᱠᱷᱲᱟ ᱨᱮᱫᱚ ᱟᱨᱦᱚᱸ ᱵᱷᱟᱨᱚᱛᱤ ᱫᱟᱹᱭ ᱛᱤᱠᱤᱱᱟᱜ ᱚᱱᱚᱞ ᱛᱮ ᱜᱟᱵᱟᱱ ᱟᱠᱟᱱ ᱚᱱᱚᱬᱦᱮ ᱨᱮᱭᱟᱜ ᱧᱩᱛᱩᱢ ᱫᱚ ᱦᱩᱭᱩᱜ ᱠᱟᱱᱟ ᱡᱟᱶᱟᱭ ᱚᱲᱟᱜ ᱛᱮ ᱵᱤᱫᱟᱹᱭ ᱚᱠᱛᱚ ᱨᱮᱱᱟᱜ ᱠᱟᱛᱷᱟ᱾ ᱢᱟ ᱛᱚᱵᱮ ᱟᱹᱠᱤᱱᱟᱜ ᱢᱚᱪᱟ ᱛᱮᱜᱮ ᱵᱚᱱ ᱟᱸᱡᱚᱢ ᱥᱟᱸᱜᱮ ᱢᱟ᱾ ᱵᱟᱹᱧ ᱡᱟᱶᱟᱭᱚᱜᱼᱟ ᱭᱳ, ᱵᱟᱹᱧ ᱪᱟᱞᱟᱜᱼᱟ ᱮᱴᱟᱜ ᱚᱲᱟᱜ᱾ ᱪᱤᱠᱟᱹᱛᱤᱧ ᱛᱟᱦᱮᱱᱟ ᱟᱯᱮ ᱠᱷᱚᱱ ᱥᱟᱺᱜᱤᱧ ᱨᱮ? ᱟᱭᱳ ᱦᱟᱹᱲᱩᱵ ᱠᱟᱛᱮ ᱢᱮᱛᱟᱫᱤᱧᱟ, ᱱᱚᱣᱟ ᱫᱚ ᱡᱷᱚᱛᱚ ᱠᱩᱲᱤ ᱦᱚᱯᱚᱱ ᱜᱮ ᱢᱟᱱᱟᱣ ᱛᱮ ᱦᱩᱭ ᱟᱵᱚᱱᱟ ᱛᱟᱦᱮᱸ ᱠᱟᱛᱮ ᱥᱟᱶᱛᱟ ᱛᱟᱞᱟᱨᱮ᱾ ᱛᱮᱦᱮᱧ ᱵᱟᱝ ᱠᱟᱛᱮ ᱜᱟᱯᱟ ᱡᱟᱶᱟᱭ ᱚᱲᱟᱜ ᱢᱤᱫ ᱫᱤᱱ ᱥᱮᱱᱚᱜ ᱦᱩᱭᱩᱜ ᱜᱮ᱾ ᱫᱩᱠ ᱦᱟᱨᱠᱮᱛ ᱨᱮᱦᱚᱸ ᱡᱟᱱᱟᱢ ᱚᱲᱟᱜ ᱠᱷᱚᱱ ᱡᱟᱹᱥᱛᱤ ᱢᱤᱫ ᱫᱤᱱ ᱥᱩᱠᱷᱮᱢ ᱧᱟᱢᱟ ᱡᱟᱶᱟᱭ ᱚᱲᱟᱜ ᱨᱮᱜᱮ᱾ ᱟᱞᱚᱢ ᱩᱭᱦᱟᱹᱨᱚᱜᱼᱟ ᱦᱚᱯᱚᱱ ᱜᱤᱫᱽᱨᱟᱹ, ᱟᱞᱚᱢ ᱵᱷᱟᱵᱽᱱᱟᱜᱼᱟ᱾ ᱟᱹᱰᱤ ᱱᱟᱯᱟᱭ ᱡᱟᱶᱟᱭ ᱞᱮ ᱧᱟᱢ ᱠᱟᱜ ᱢᱮ᱾ ᱟᱢᱟᱜ ᱫᱩᱠ ᱥᱩᱠ ᱨᱮ ᱛᱤᱸᱜᱩᱱᱟᱭ, ᱟᱞᱮ ᱠᱷᱚᱱ ᱡᱟᱹᱥᱛᱤ ᱨᱟᱹᱥᱠᱟᱹ ᱨᱮ ᱫᱚᱦᱚ ᱢᱮ᱾ ᱵᱟᱵᱟᱭ ᱢᱮᱛᱟᱫᱤᱧᱟ, ᱱᱚᱣᱟ ᱚᱲᱟᱜ ᱨᱮ ᱫᱩᱞᱟᱹᱲ ᱧᱟᱢ ᱟᱢᱟᱜ ᱦᱚᱠ ᱠᱟᱱᱟ᱾ ᱚᱱᱟ ᱚᱲᱟᱜ ᱨᱮ ᱫᱩᱞᱟᱹᱲ ᱮᱢ ᱟᱢᱟᱜ ᱫᱟᱭᱤᱛᱛᱚ ᱠᱟᱱᱟ᱾ ᱛᱤᱱ ᱵᱷᱳᱨ ᱱᱚᱣᱟ ᱠᱟᱛᱷᱟᱢ ᱩᱭᱦᱟᱹᱨᱟ, ᱵᱟᱱᱟᱨ ᱚᱲᱟᱜ ᱥᱩᱠ ᱨᱮ ᱛᱟᱦᱮᱱᱟ᱾ ᱛᱤᱥ ᱦᱚᱸ ᱟᱞᱚ ᱞᱤᱧ ᱟᱸᱡᱚᱢ ᱢᱟ ᱟᱹᱵᱤᱱᱤᱡ ᱦᱚᱯᱚᱱ ᱮᱨᱟ ᱫᱚ ᱵᱟᱭ ᱵᱮᱥᱟᱱᱟ᱾ ᱱᱚᱰᱮ ᱛᱤᱱᱟᱹᱜ ᱫᱩᱞᱟᱹᱲ ᱞᱮ ᱮᱢ ᱠᱟᱜ ᱢᱮ, ᱚᱸᱰᱮ ᱩᱱᱟᱹᱜ ᱮᱢᱟ ᱠᱚᱢ, ᱟᱞᱚᱢ ᱡᱤᱫᱤ᱾ ᱨᱟᱹᱜᱤ ᱛᱮ ᱡᱩᱫᱤ ᱡᱟᱦᱟᱸᱭ ᱡᱟᱦᱟᱱᱟᱜ ᱠᱚ ᱢᱮᱛᱟᱢ, ᱡᱤᱣᱤ ᱛᱮ ᱟᱞᱚᱢ ᱤᱫᱤ᱾ ᱱᱟᱣᱟ ᱚᱲᱟᱜ ᱱᱟᱣᱟ ᱦᱚᱲ ᱴᱷᱮᱱ ᱡᱟᱭᱜᱟ ᱵᱮᱱᱟᱣ ᱢᱟ ᱚᱠᱛᱚ ᱞᱟᱜᱟᱜ ᱜᱮᱭᱟ᱾ ᱱᱟᱯᱟᱭ ᱵᱮᱵᱚᱦᱟᱨ ᱢᱮ, ᱡᱮᱢᱚᱱ ᱚᱲᱟᱜ ᱦᱚᱲ ᱟᱢ ᱠᱚ ᱠᱷᱚᱡᱽ ᱢᱮᱭᱟ᱾ ᱫᱩᱠ ᱦᱟᱨᱠᱮᱛᱮᱢ ᱵᱩᱡᱷᱟᱹᱣ ᱨᱮᱦᱚᱸ ᱢᱚᱱᱮ ᱟᱢ ᱟᱢ ᱛᱮᱜᱮ ᱵᱩᱡᱷᱟᱹᱣ ᱛᱟᱢ᱾ ᱚᱱᱟ ᱚᱲᱟᱜ ᱨᱮ ᱡᱷᱚᱛᱚ ᱦᱚᱲ ᱥᱟᱶ ᱢᱮᱥᱟ ᱛᱮ ᱛᱟᱦᱮᱱ ᱟᱢᱟᱜ ᱠᱟᱹᱢᱤ ᱛᱟᱢ᱾ ᱢᱚᱱᱮ ᱛᱤᱧ ᱩᱭᱦᱟᱹᱨᱟ, ᱦᱟᱨᱟ ᱵᱩᱨᱩᱭᱱᱟᱹᱧ ᱡᱟᱱᱟᱢ ᱚᱲᱟᱜ ᱨᱮ, ᱢᱤᱫ ᱫᱤᱱ ᱜᱟᱱ ᱡᱚᱱᱚᱜ ᱜᱮ ᱵᱟᱹᱧ ᱥᱟᱵ᱾ ᱡᱷᱚᱛᱚ ᱠᱟᱹᱢᱤ ᱥᱟᱱᱟᱧ ᱚᱠᱟ ᱵᱟᱹᱧ ᱵᱟᱰᱟᱭ ᱨᱮᱦᱚᱸ, ᱠᱟᱹᱴᱤᱡ ᱠᱟᱹᱴᱤᱡ ᱵᱷᱩᱞ ᱠᱚ ᱯᱟᱞᱮ ᱡᱟᱶᱟᱭ ᱚᱲᱟᱜ ᱨᱮᱠᱚ ᱥᱟᱵ᱾ ᱵᱟᱹᱧ ᱵᱟᱰᱟᱭᱟ ᱚᱱᱟ ᱚᱲᱟᱜ ᱦᱚᱲ ᱯᱩᱨᱟᱹ ᱢᱚᱱᱮᱛᱮ ᱛᱤᱥᱚᱜ ᱠᱚ ᱟᱯᱱᱟᱨᱤᱧᱟ᱾ ᱟᱭᱳ ᱵᱟᱵᱟ ᱴᱷᱮᱱ ᱡᱟᱦᱟᱸ ᱫᱩᱞᱟᱹᱲᱤᱧ ᱧᱟᱢ ᱟᱠᱟᱫ, ᱚᱸᱰᱮ ᱪᱮᱫ ᱚᱱᱟ ᱫᱩᱞᱟᱹᱲ ᱠᱚ ᱮᱢᱟᱹᱧᱟ? ᱠᱟᱹᱴᱤᱡ ᱤᱧ ᱡᱤᱫᱤ ᱜᱮᱭᱟ, ᱚᱱᱟ ᱡᱤᱫᱤ ᱯᱩᱨᱟᱹᱣ ᱞᱟᱹᱜᱤᱫ ᱤᱧ ᱟᱭᱳ ᱤᱧ ᱵᱟᱵᱟ ᱥᱟᱶ ᱮ ᱠᱷᱟᱹᱯᱟᱹᱨᱤᱜᱼᱟ᱾ ᱚᱸᱰᱮᱱᱤᱡ ᱟᱭᱳ ᱪᱮᱫ ᱤᱧᱟᱹᱜ ᱠᱟᱹᱴᱤᱡ ᱡᱤᱫᱤ ᱯᱩᱨᱟᱹᱣ ᱫᱟᱲᱮᱭᱟᱜ ᱛᱤᱧᱟᱹ? ᱵᱟᱹᱲᱤᱡ ᱤᱧ ᱠᱟᱹᱢᱤ ᱨᱮ ᱤᱧ ᱟᱭᱳ ᱮᱜᱮᱨᱤᱧ ᱚᱠᱛᱚ ᱤᱧ ᱵᱟᱵᱟᱭ ᱨᱚᱲ ᱫᱩᱜ ᱤᱧᱟ᱾ ᱚᱸᱰᱮᱱᱤᱡ ᱵᱟᱵᱟ ᱪᱮᱫ ᱟᱭᱳ ᱮᱜᱮᱨ ᱚᱠᱛᱚ ᱨᱚᱲ ᱫᱩᱜ ᱫᱟᱲᱮᱭᱟᱹᱧᱟ?